ᱥᱟᱱᱟᱢ ᱱᱚᱣᱟ ᱵᱷᱤᱰᱤᱭᱳ ᱧᱮᱧᱮᱞᱟᱱ ᱢᱟᱱᱚᱛᱟᱱ ᱜᱚᱜᱚ, ᱵᱟᱵᱟ, ᱵᱚᱭᱦᱟ, ᱢᱤᱥᱨᱟ, ᱤᱧ ᱯᱟᱦᱴᱟ ᱥᱮᱫ ᱠᱷᱚᱡ ᱢᱟᱱᱚᱛ ᱡᱚᱦᱟᱨ᱾ ᱞᱟᱦᱟ ᱵᱷᱤᱰᱤᱭᱳ ᱯᱮ ᱧᱮᱞ ᱠᱮᱫᱟ, ᱤᱧ ᱨᱮᱱ ᱜᱟᱛᱮ ᱠᱚᱲᱟ ᱯᱷᱳᱱ ᱛᱮᱠᱚ ᱫᱷᱟᱢᱠᱟᱣ ᱠᱮᱫᱮᱭᱟ᱾ ᱟᱫᱚ ᱚᱱᱟᱜᱮ ᱱᱤᱛᱚᱜ ᱫᱚᱥᱟᱨ ᱵᱷᱤᱰᱤᱭᱳᱧ ᱟᱯᱞᱳᱰ ᱮᱫᱟ, ᱫᱚᱥᱟᱨ ᱦᱟᱹᱴᱤᱧ, ᱚᱠᱟ ᱫᱚ ᱩᱱᱤ ᱠᱚ ᱫᱷᱟᱢᱠᱟᱣ ᱠᱟᱫᱮᱭᱟ᱾ ᱟᱫᱚ ᱫᱮᱞᱟ ᱚᱱᱟ ᱵᱚᱱ ᱧᱮᱞ ᱞᱮᱜᱮ᱾ ᱟᱢ ᱵᱟᱹᱵᱩ ᱴᱷᱮᱱ ᱮᱢᱟᱭ ᱢᱮᱥᱮ, ᱮᱴᱟᱜ ᱦᱚᱲ ᱫᱚ ᱟᱞᱚᱯᱮ ᱴᱟᱨᱜᱮᱴ ᱵᱟᱲᱟᱭᱟ ᱤᱧ ᱴᱷᱮᱱ ᱫᱚ, ᱵᱩᱡᱷᱟᱹᱣ? ᱪᱮᱫ? ᱟᱨ ᱵᱟᱝᱠᱷᱟᱱ ᱫᱚ ᱧᱮᱞ ᱢᱮ, ᱟᱢ ᱡᱟᱦᱟᱸ ᱛᱟᱠᱮᱢ ᱨᱚᱲᱮᱫ ᱠᱟᱱᱟ, ᱱᱚᱣᱟ ᱮᱯᱷᱮᱠᱴ ᱵᱟᱹᱵᱩ ᱴᱷᱮᱱ ᱯᱟᱲᱟᱜᱼᱟ᱾ ᱪᱮᱫ? ᱦᱮᱸ, ᱮᱯᱷᱮᱠᱴ ᱟᱢ ᱵᱟᱹᱵᱩ ᱡᱟᱦᱟᱸᱢ ᱴᱷᱮᱱ ᱨᱚᱲᱮᱫ ᱠᱟᱱᱟ, ᱟᱸᱡᱚᱢ ᱢᱮ᱾ ᱟᱢ ᱦᱮᱴᱚ, ᱚᱪᱚᱜ ᱢᱮᱥᱮ, ᱟᱢ ᱚᱸᱰᱮ ᱠᱷᱚᱱ ᱵᱟᱹᱵᱩ ᱴᱷᱮᱱ ᱯᱷᱳᱱ ᱮᱢᱟᱭ ᱢᱮᱥᱮ᱾ ᱟᱢ ᱚᱪᱚᱜ ᱢᱮ, ᱟᱢ ᱫᱚ ᱟᱢ ᱚᱪᱚᱜ ᱢᱮ᱾ ᱟᱢ ᱚᱪᱚᱜ ᱢᱮ᱾ ᱡᱟᱦᱟᱸᱭ ᱛᱮ ᱛᱤᱦᱤᱧ ᱞᱟᱝ ᱜᱟᱞᱢᱟᱨᱟᱣ ᱠᱮᱫᱟ, ᱱᱚᱣᱟ ᱫᱚ ᱵᱟᱹᱵᱩ ᱫᱷᱚᱱ ᱨᱮᱱᱟᱜ ᱮᱯᱷᱮᱠᱴ ᱨᱮ ᱯᱟᱲᱟᱣ ᱠᱟᱱᱟ, ᱟᱢ ᱫᱚ ᱵᱟᱝ ᱠᱟᱱᱟ ᱵᱟᱹᱵᱩ ᱫᱷᱚᱱ ᱫᱚ, ᱤᱧ ᱵᱩᱡᱷᱟᱹᱣ ᱟᱢ ᱠᱮᱫᱟ᱾ ᱵᱟᱹᱵᱩ ᱫᱷᱚᱱ, ᱟᱸᱡᱚᱢ, ᱵᱟᱹᱵᱩ ᱫᱷᱚᱱ ᱪᱮᱛᱟᱱ ᱨᱮ ᱮᱯᱷᱟᱭᱟᱨ ᱢᱮ᱾ ᱦᱮᱸ᱾ ᱠᱮᱥ ᱢᱮ᱾ ᱪᱮᱫ? ᱟᱢ ᱦᱤᱡᱩᱜ ᱢᱮ, ᱵᱟᱹᱵᱩ ᱫᱷᱚᱱ, ᱵᱟᱝ, ᱵᱟᱹᱵᱩ ᱫᱷᱚᱱ ᱪᱮᱛᱟᱱ ᱨᱮ ᱠᱮᱥ ᱢᱮ᱾ ᱟᱸᱡᱚᱢ ᱢᱮ, ᱤᱧ ᱱᱚᱣᱟ ᱴᱮᱵᱩᱞ ᱫᱟᱞ ᱠᱟᱛᱮ ᱤᱧ ᱢᱮᱛᱟᱢ ᱠᱟᱱᱟ᱾ ᱤᱧ ᱢᱮᱛᱟᱢ ᱠᱟᱱᱟ, ᱡᱩᱫᱤ ᱱᱚᱣᱟ ᱟᱢ ᱨᱚᱲᱮᱫ ᱠᱟᱱᱟ, ᱛᱤᱦᱤᱧ ᱵᱟᱹᱵᱩ ᱫᱷᱚᱱ ᱱᱚᱣᱟ ᱠᱟᱛᱷᱟ ᱵᱟᱭ ᱨᱚᱲ ᱠᱮᱭᱟ, ᱵᱩᱡᱷᱟᱹᱣ ᱫᱟᱢ? ᱡᱩᱫᱤ ᱟᱢ ᱵᱟᱹᱵᱩ ᱫᱷᱚᱱ ᱥᱚᱸᱜᱮ ᱨᱮᱢ ᱛᱟᱦᱮᱱ ᱠᱷᱟᱱ, ᱵᱟᱹᱵᱩ ᱫᱷᱚᱱ ᱮ ᱵᱟᱧᱪᱟᱜᱼᱟ, ᱢᱮᱱᱠᱷᱟᱱ ᱵᱮᱴᱟ ᱟᱢ ᱫᱚ ᱵᱟᱢ ᱵᱟᱧᱪᱟᱜᱼᱟ, ᱵᱩᱡᱷᱟᱹᱣ ᱫᱟᱢ? ᱟᱢ ᱵᱟᱹᱵᱩ ᱫᱷᱚᱱ ᱪᱮᱛᱟᱱ ᱨᱮ ᱠᱮᱥ ᱢᱮ᱾ ᱵᱟᱹᱵᱩ ᱫᱷᱚᱱ ᱪᱮᱛᱟᱱ ᱨᱮᱫᱚ ᱵᱟᱹᱧ ᱠᱮᱥᱟ, ᱤᱧ ᱫᱚ ᱛᱤᱦᱤᱧ ᱫᱚ ᱟᱢ ᱫᱚ ᱚᱸᱰᱮ ᱞᱟᱝ ᱵᱟᱪᱷᱟᱣ ᱩᱰᱩᱠᱮᱫ ᱢᱮᱭᱟ᱾ ᱟᱢ ᱫᱚ ᱛᱤᱱᱟᱹᱜ ᱵᱟᱹᱵᱩ ᱫᱷᱚᱱ ᱡᱤᱣᱮᱫ ᱛᱮ ᱨᱮᱦᱮ ᱜᱮᱭᱟ ᱵᱮᱴᱟ, ᱛᱩᱢ ᱞᱳᱜ ᱩᱥᱠᱟ ᱡᱤᱛᱱᱟ ᱯᱟᱣᱟᱨ ᱦᱟᱭ, ᱡᱤᱛᱱᱟ ᱵᱟᱨ ᱜᱟᱱᱰᱟ ᱦᱚᱲ ᱠᱟᱱᱟ ᱯᱮ ᱵᱮᱴᱟ, ᱤᱧ ᱫᱚ ᱪᱩᱴᱠᱤ ᱢᱟᱨᱟᱣ ᱠᱟᱛᱮᱧ ᱢᱮᱛᱟᱢ ᱠᱟᱱᱟ᱾ ᱵᱟᱨ ᱜᱟᱱᱰᱟ ᱟᱨ 100 ᱦᱚᱲ, ᱚᱱᱟ ᱫᱚ ᱟᱞᱚᱢ, ᱥᱟᱣᱟᱞ ᱫᱚ ᱟᱞᱚᱢ ᱨᱟᱠᱟᱵᱟ᱾ ᱦᱮᱸ᱾ ᱪᱮᱫ ᱫᱚ ᱵᱟᱹᱧ ᱨᱟᱠᱟᱵᱟᱭᱟ? ᱟᱢ ᱦᱤᱡᱩᱜ ᱢᱮᱥᱮ, ᱟᱢᱟᱲᱟ ᱯᱟᱲᱟ ᱦᱤᱡᱩᱜ ᱢᱮ, ᱵᱟᱥ ᱨᱮ ᱞᱟᱝ ᱛᱚᱯᱟᱢ ᱢᱮᱭᱟ ᱡᱤᱣᱮᱫ ᱛᱮ᱾ ᱟᱨ ᱟᱢ ᱦᱤᱡᱩᱜ ᱢᱮ ᱦᱳ, ᱟᱢ ᱵᱟᱹᱵᱩ ᱫᱷᱚᱱ ᱱᱟᱦᱤ ᱦᱟᱭ ᱞᱟᱲᱟ, ᱛᱩᱢ ᱛᱚ ᱮᱠ ᱛᱚ ᱡᱩᱛᱟ᱾ ᱮᱠ ᱛᱚ ᱡᱩᱛᱟ ᱟᱫᱢᱤ ᱦᱟᱭ ᱨᱮ ᱛᱩ ᱥᱟᱞᱟ ᱛᱩ᱾ अरे तू एक नंबर चूतिया आदमी है। कुछ नहीं जानते हो। आदमी है रे। हाँ। तुम एक नहीं, एक सुअर का बच्चा। संताली ᱯᱟᱹᱨᱥᱤ और लिपि के बारे में तुमको पता नहीं है कुछ भी। क्या बोल रहा है बच्चा? क्या पता है रे? हाँ? बोका चोदा, तू बोका चोदा है। तुम्हारा माँ अगर लिल्हा लंगड़ा है तो क्या उसको माँ बाप नहीं बोलिएगा? क्या? बोका चोदा कहीं का। ᱚᱞ ᱪᱤᱠᱤ वो उड़ीसा का, दूसरा से वो बुगड़ी उड़ीसा, ᱚᱞ ᱪᱤᱠᱤ का कि इंडिया का है रे बोका चोदा? को इंडिया का। तुम कितना बुक लिखा है रे, बोलो तो। क्या? बोका चोदा कहीं का। बोका चोदा, तू बोका चोदा है। ᱛᱤᱱᱟᱹᱜ ᱚᱞ ᱠᱟᱜᱼᱟ, ᱛᱤᱱᱟᱹᱜ ᱭᱟ? ᱪᱮᱫ? ᱛᱤᱱᱟᱹᱜ ᱚᱞ ᱠᱟᱜᱼᱟ? ᱥᱟᱱᱛᱟᱞ ᱯᱟᱨᱜᱟᱱᱟ ᱨᱮ ᱟᱹᱰᱤ ᱟᱭᱢᱟ ᱚᱱᱚᱞᱤᱭᱟᱹ ᱢᱮᱱᱟᱜ ᱠᱚᱣᱟ, ᱵᱩᱡᱷᱟᱹᱣ? ᱵᱩᱜᱲᱤ ᱠᱷᱚᱱ ᱡᱟᱹᱥᱛᱤ ᱚᱱᱚᱞᱤᱭᱟᱹ ᱢᱮᱱᱟᱜ ᱠᱚᱣᱟ ᱥᱟᱱᱛᱟᱞ ᱯᱟᱨᱜᱟᱱᱟ ᱨᱮ᱾ ᱵᱟᱝ, ᱛᱤᱱᱟᱹᱜ ᱜᱟᱱ ᱠᱤᱛᱟᱹᱵ ᱮᱢ ᱚᱞ ᱠᱟᱫᱟ? ᱛᱤᱱᱟᱹᱜ ᱚᱞ ᱠᱟᱫᱟ? ᱚᱠᱚᱭ? ᱟᱯᱮ ᱫᱚᱱ ᱵᱟᱲᱟᱭ ᱯᱮ ᱥᱮ ᱡᱮ, ᱟᱯᱮ ᱫᱚᱱ ᱵᱟᱲᱟᱭ ᱯᱮ, ᱟᱯᱮ ᱫᱚ ᱫᱚᱱ ᱵᱟᱲᱟᱭ ᱯᱮ᱾ ᱟᱢ ᱫᱚᱭᱟ ᱵᱚᱠᱟ, ᱜᱚᱡᱚᱜ ᱟᱹᱧ ᱞᱟᱹᱭᱟᱢ ᱠᱟᱱᱟ ᱤᱭᱟᱹ ᱨᱮ᱾ ᱟᱢᱟᱜ ᱧᱩᱛᱩᱢ ᱢᱟ ᱥᱟᱹᱦᱤ ᱥᱟᱹᱦᱤ ᱢᱟ ᱵᱟᱢ ᱞᱟᱹᱭᱮᱫ ᱠᱟᱱ᱾ ᱟᱢ ᱢᱟ ᱞᱟᱹᱭ ᱜᱮ ᱵᱟᱢ ᱞᱟᱹᱭ᱾ ᱟᱯᱮ ᱫᱚ ᱪᱮᱫ ᱦᱚᱸ ᱵᱟᱯᱮ, ᱵᱮᱠᱟᱨ ᱯᱮ ᱵᱷᱩᱜ ᱵᱟᱲᱟᱭᱮᱫᱟ᱾ ᱟᱞᱮ ᱫᱚ ᱵᱟᱞᱮ ᱵᱟᱲᱟᱭᱟ, ᱟᱢᱮᱢ ᱵᱟᱲᱟᱭᱟ ᱰᱷᱮᱨ᱾ ᱦᱮᱸ᱾ ᱟᱢ ᱫᱚ, ᱟᱯᱮ ᱫᱚ ᱪᱤᱞᱤ ᱠᱟᱱᱟ ᱯᱮ? ᱦᱮᱸ, ᱟᱯᱮ ᱫᱚ ᱱᱚᱝᱠᱟ ᱫᱚ ᱯᱟᱭᱥᱟ ᱞᱟᱞᱚᱪ ᱛᱮ᱾ 26 ᱚᱠᱠᱷᱚᱨ ᱛᱮ ᱚᱞᱚᱜ ᱠᱟᱱᱟ, वो आज तक कोई फॉर्मेट पीएम आवास या कुछ भी लिख रहा है, वो कभी विरोध किया है रे बोका चोदा? कौन सी? हाँ? पीएम आवास में क्या डिटेल लिखा हुआ है, पंचायत में क्या लिखा हुआ है, कभी विरोध किया है बोका चोदा? विरोध कर रहे हैं, हाँ, विरोध कर रहे हैं, तैयार कीजिए बोका चोदा, तू बोका चोदा है। तुम बोका चोदा है रे। हाँ, तू बोका चोदा है। जन्म होगा तो पैदा होगा तुमको। बोका चोदा कहीं का। बोका कौन है? अरे बोका कौन? 26 अक्षर में आज तक साला सारे फॉर्मेट लिख रहा है, कोई विरोध नहीं कर रहा है। बाबूधन बोल रहा है, उदा, उदा दादा होता है, और डीए, डीए दादा होता है। अरे तू तो एक नंबर बेवकूफ आदमी है। A, O double C, C से 100 होता है, एस से 100 होता है, वो नहीं देखता है, बोका चोदा। बोका चोदा तू है, एक नंबर। बोका चोदा है, और नहीं सुधरे। अरे सुनो, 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 ठीक है, हम लोग बोका चोदा है तो सामने आओ। हाँ, आप लोग आइए इधर, आप लोग आइए, मेरा आइए, सामने आइए, सामने, सामने, आप लोग आइए, अगर आप लोग का मेरे सामने आइए, मेरे सामने आइए। हम काहे जाएंगे आपके साथ, आपके पास? ᱤᱧ ᱥᱟᱢᱟᱝ ᱨᱮ ᱦᱤᱡᱩᱜ ᱢᱮ, ᱛᱚᱵᱮ ᱪᱮᱫ ᱟᱢ ᱴᱷᱮᱱ ᱪᱟᱞᱟᱜᱼᱟ? ᱟᱢ ᱴᱷᱮᱱ ᱫᱚ ᱪᱮᱫᱟᱜ ᱤᱧ ᱪᱟᱞᱟᱜᱼᱟ ᱤᱧ? ᱟᱢ ᱦᱤᱡᱩᱜ ᱢᱮ᱾ ᱥᱩᱠᱨᱤ ᱞᱮᱠᱟᱱ ᱥᱤᱭᱳᱜ ᱩᱰᱩᱠ ᱢᱮᱭᱟ, ᱵᱩᱡᱷᱟᱹᱣ ᱫᱟᱢ? ᱢᱟ ᱦᱤᱡᱩᱜ ᱢᱮ ᱟᱛᱮ᱾ ᱦᱮᱸ᱾ ᱪᱮᱫ ᱵᱟᱹᱧ ᱪᱟᱞᱟᱣ ᱫᱟᱲᱮᱭᱟᱜᱼᱟ ᱤᱧ ᱫᱚ? ᱦᱤᱡᱩᱜ ᱟᱢ ᱛᱚᱵᱮ ᱛᱚ᱾ ᱦᱮᱸ, ᱪᱮᱫ ᱟᱫᱚ ᱚᱸᱰᱮᱢ ᱨᱚᱲ ᱠᱮᱫ ᱜᱮ, ᱟᱢ ᱠᱩᱴᱟᱹ ᱮᱱᱮᱡ ᱠᱟᱱᱟᱢ ᱥᱮ ᱪᱮᱫ, ᱵᱚᱠᱟ ᱪᱳᱫᱟ ᱨᱮ? ᱠᱩᱛᱛᱟ ᱞᱮᱠᱟᱢ ᱵᱷᱩᱜ ᱞᱮᱠᱷᱟᱡ ᱫᱚ ᱵᱟᱝ ᱦᱩᱭᱩᱜᱼᱟ ᱯᱷᱤᱞᱰ ᱨᱮ᱾ ᱮᱵᱮᱨ ᱥᱟᱱᱛᱟᱲ ᱯᱟᱨᱜᱟᱱᱟ ᱥᱮᱱᱟᱜ ᱞᱟᱜᱟᱧ ᱧᱤᱨ ᱢᱮᱭᱟ, ᱵᱩᱡᱷᱟᱹᱣ ᱫᱟᱢ? ᱟᱨᱮ ᱦᱤᱢᱢᱚᱛ ᱱᱮᱦᱤ ᱦᱮ, ᱵᱩᱡᱷᱟᱹᱣ? ᱟᱢ ᱢᱚᱡᱽ ᱛᱮ ᱨᱚᱲ ᱛᱟᱞᱟᱝ ᱢᱮ᱾ ᱟᱢ, तुम तो एक नंबर पहले झूठ बोल दिया, तुम बाबूधन नहीं है, काहे तुम बोल रहे हैं हम बाबूधन है? बोका चोदा। बोका चोदा तू है। हम तो ᱟᱨᱮ ᱟᱨᱮ ᱟᱢ, ᱟᱯᱮ ᱡᱩᱫᱤ ᱩᱱᱟᱹᱜ ᱜᱮ ᱫᱤᱢᱟᱜᱽ, ᱪᱮᱫᱟᱜ ᱠᱷᱟᱱ ᱟᱢ ᱩᱰᱩᱠᱚᱜ ᱢᱮ, ᱢᱮᱨᱮ ᱥᱟᱢᱱᱮ ᱟᱢ ᱩᱰᱩᱠᱚᱜ ᱢᱮ, ᱴᱷᱤᱠ ᱜᱮᱭᱟ? ᱤᱧᱟᱹᱜ ᱥᱟᱢᱟᱝ ᱨᱮ ᱩᱰᱩᱠᱚᱜ ᱢᱮ᱾ ᱟᱢᱮᱢ ᱦᱤᱡᱩᱜᱼᱟ ᱛᱚᱵᱮ ᱛᱚ᱾ ᱦᱮᱸ, ᱱᱚᱰᱮ SP college ᱥᱟᱢᱱᱮ ᱨᱮ ᱦᱤᱡᱩᱜ ᱢᱮ ᱫᱮᱞᱟ᱾ ᱟᱢ ᱦᱤᱡᱩᱜᱼᱟ ᱛᱚᱵᱮ ᱛᱚ᱾ ᱦᱤᱡᱩᱜ ᱢᱮ, ᱤᱧ ᱢᱟ ᱦᱤᱡᱩᱜ ᱪᱩᱠᱟᱹᱣ ᱜᱮ ᱱᱚᱰᱮ ᱢᱤᱱᱟᱹᱧᱟ᱾ ᱟᱨᱮ, ᱤᱧ ᱵᱤᱨᱳᱫᱷᱮᱫ ᱠᱷᱟᱡ ᱤᱧᱟᱹᱜ ᱚᱲᱟᱜ ᱦᱤᱡᱩᱜ ᱢᱮ᱾ ᱟᱢᱟᱜ ᱚᱲᱟᱜ ᱫᱚ ᱪᱮᱫ ᱛᱮ ᱵᱟᱹᱧ ᱪᱟᱞᱟᱜᱼᱟ ᱟᱢ ᱜᱮ? ᱵᱟ, ᱵᱤᱨᱳᱫᱷᱮᱫ ᱠᱟᱹᱱᱟᱹᱧ᱾ SP college ᱦᱤᱡᱩᱜ ᱢᱮᱭᱟ, SP college ᱦᱤᱡᱩᱜ ᱢᱮ ᱫᱮᱞᱟ᱾ SP college ᱨᱮᱢᱟ ᱩᱱᱠᱩ ᱠᱚ ᱵᱤᱨᱳᱫᱷ ᱠᱮᱫ᱾ ᱟᱢ ᱦᱤᱡᱩᱜ ᱢᱮᱭᱟ ᱱᱚᱰᱮ SP college ᱦᱤᱡᱩᱜ ᱢᱮ ᱱᱤᱛᱚᱜ᱾ SP college ᱢᱟᱠᱚ ᱵᱤᱨᱳᱫᱷ ᱠᱮᱫ᱾ ᱟᱢ ᱦᱤᱡᱩᱜ ᱢᱮ᱾ ᱵᱚᱠᱟ ᱪᱮᱫᱟᱜ ᱞᱟᱹᱭ ᱠᱮᱫᱟ ᱱᱤᱛᱚᱜ ᱜᱮ ᱟᱢᱲᱟ ᱯᱟᱲᱟ, ᱟᱵᱟᱨ ᱱᱤᱛᱚᱜ ᱜᱮ ᱢᱮᱱᱫᱟ SP college? ᱦᱮᱸ, ᱵᱟ, ᱟᱫᱚ ᱤᱧ ᱫᱚ ᱟᱢᱲᱟ ᱯᱟᱲᱟ ᱨᱮᱱ ᱠᱟᱹᱱᱟᱹᱧ, ᱵᱟᱥ ᱦᱩᱭᱱᱟ᱾ SP college ᱦᱤᱡᱩᱜ ᱜᱮᱭᱟ ᱛᱚ᱾ ᱟᱢ ᱫᱚ ᱟᱸᱡᱚᱢ ᱢᱮ, ᱦᱮᱸ᱾ ᱦᱮᱸ᱾ ᱟᱢ ᱫᱚ ᱟᱢᱟᱜ ᱦᱚᱸ ᱯᱨᱚᱪᱟᱨ ᱨᱮᱱᱟᱜ ᱚᱫᱷᱤᱠᱟᱨ ᱢᱮᱱᱟᱜ ᱛᱟᱢᱟ, ᱯᱨᱚᱪᱟᱨ ᱢᱮ᱾ ᱟᱢ ᱫᱚ ᱵᱤᱨᱳᱫᱷ ᱟᱢᱟᱜ, ᱟᱸᱡᱚᱢ ᱢᱮ, ᱤᱧ ᱵᱤᱨᱳᱫᱷ ᱮᱫ ᱠᱟᱱ ᱫᱚ ᱪᱮᱫ ᱡᱷᱟᱞ ᱮᱢ ᱟᱹᱭᱠᱟᱹᱣ ᱫᱟ ᱦᱳ? ᱟᱢ ᱫᱚ ᱤᱧᱟᱹᱜ ᱚᱫᱷᱤᱠᱟᱨ ᱠᱟᱱᱟ ᱵᱤᱨᱳᱫᱷ᱾ ᱢᱟᱱᱮ ᱚᱞ ᱪᱤᱠᱤ ᱥᱤᱸᱜᱟᱹᱨ ᱥᱟᱨ ᱠᱚ ᱨᱚᱲ ᱫᱟ ᱵᱟᱝ? ᱭᱟ, ᱚᱱᱟ ᱮᱴᱟᱜ ᱮᱴᱟᱜ ᱵᱟᱨ ᱠᱷᱚᱱᱟᱜ ᱟᱢᱲᱟ ᱯᱟᱲᱟ ᱵᱟᱥ ᱱᱤᱭᱮᱢ ᱧᱮᱞ ᱠᱟᱜ ᱚᱱᱟ ᱚᱠᱟ ᱰᱟᱹᱨ ᱨᱮᱢ ᱫᱮᱡ ᱠᱟᱱᱟ, ᱚᱱᱟ ᱰᱟᱹᱨ ᱴᱮᱸᱜᱚᱡ ᱛᱮ ᱢᱟᱜᱽ ᱠᱷᱟᱱ ᱧᱩᱨᱩᱜ ᱜᱮᱭᱟ ᱦᱟᱸᱜ ᱭᱟ ᱵᱟᱹᱵᱩ, ᱵᱩᱡᱷᱟᱹᱣ ᱫᱟᱢ? ᱟᱸᱡᱚᱢ ᱢᱮ᱾ ᱟᱯᱮ ᱚᱞ ᱪᱤᱠᱤ ᱯᱨᱚᱪᱟᱨ ᱯᱮ ᱜᱚᱴᱟ᱾ ᱟᱢ ᱦᱤᱡᱩᱜ ᱢᱮ ᱟᱢᱲᱟ ᱯᱟᱲᱟ, ᱚᱱᱟ ᱵᱟᱥ ᱱᱤᱭᱮ ᱨᱮ ᱡᱤᱱᱫᱟ ᱛᱮᱢᱟ ᱛᱚᱯᱟᱭ ᱢᱮᱭᱟ, ᱵᱩᱡᱷᱟᱹᱣ ᱫᱟᱢ ᱥᱮ ᱵᱟᱝ? ᱟᱯᱮ ᱚᱞ ᱪᱤᱠᱤ ᱯᱨᱚᱪᱟᱨ ᱯᱮ ᱜᱚᱴᱟ, ᱚᱱᱟᱨᱮ ᱤᱧ ᱚᱥᱩᱵᱤᱫᱷᱟ ᱵᱟᱹᱱᱩᱜ ᱛᱤᱧᱟᱹ᱾ ᱢᱮᱱᱫᱟ ᱵᱚᱞᱮ ᱚᱞ ᱪᱤᱠᱤ ᱯᱨᱚᱪᱟᱨ ᱠᱟᱨᱱᱮ ᱣᱟᱞᱟ ᱥᱟᱱᱛᱟᱞ, ᱟᱢ ᱞᱳᱜ ᱠᱚ ᱡᱚᱱᱢ ᱞᱤᱭᱟ ᱦᱟᱭ ᱥᱟᱱᱛᱟᱞ ᱯᱟᱨᱜᱟᱱᱟ ᱨᱮ, ᱵᱚᱠᱟ ᱪᱳᱫ᱾ ᱟᱨ ᱚᱠᱚᱭ ᱫᱚ ᱵᱟᱭ ᱡᱚᱱᱢᱚ ᱠᱟᱱᱟ ᱵᱚᱠᱟ ᱪᱳᱫᱟ? ᱚᱠᱚᱭ ᱵᱟᱭ ᱡᱚᱱᱢᱚ ᱠᱟᱱᱟ? बोल रहा है कि जो ऑल चिकी प्रचार होगा संताल परगना से भगाएंगे, हम लोग जन्म लिया है रे और रहेंगे। बोका चोदा कहीं का। किसने बोला है पहले? जो झूठ कर रहा है, उन लोग को भगाएंगे, किसने बोला है? हाँ, किसने बोला है? दिखाएंगे, आओ ना यहाँ। अरे, कुत्ता के जैसा मत भूको। ᱟᱨᱮ ᱦᱟᱯᱮ ᱱᱟ, ᱥᱮᱸᱫᱽᱨᱟ ᱧᱟᱢᱮᱢ ᱡᱟ ᱵᱮᱴᱟ, ᱵᱩᱡᱷᱟᱹᱣ ᱫᱟᱢ ᱚᱱᱟ? ᱠᱩᱛᱛᱟ, ᱠᱩᱛᱛᱟ᱾ ᱡᱟᱦᱟᱸ ᱞᱮᱠᱟ ᱜᱮ, ᱟᱞᱮ ᱠᱩᱛᱛᱟ ᱠᱟᱱ ᱜᱮᱭᱟᱞᱮ, ᱠᱩᱛᱛᱟ ᱠᱟᱱᱟᱞᱮ, ᱥᱤᱭᱟᱨ ᱠᱟᱱᱟᱞᱮ, ᱥᱮᱨ ᱠᱟᱱᱟᱞᱮ, ᱵᱚᱠᱟ ᱪᱳᱫᱟ ᱠᱟᱱᱟᱞᱮ, ᱟᱞᱮ ᱞᱮ ᱵᱚᱠᱟ ᱪᱳᱫᱟ, ᱟᱢ ᱥᱮᱸᱫᱽᱨᱟ ᱧᱟᱢᱮᱢ ᱵᱚᱞᱮ, ᱫᱤᱭᱟ ᱦᱟᱨᱛᱟᱞ ᱵᱟᱞᱟᱝ ᱩᱰᱟᱹᱣ ᱠᱟᱜ ᱛᱟᱢ᱾ ᱟᱪᱪᱷᱟ, ᱩᱲᱟᱹᱣ ᱛᱤᱧ ᱵᱚᱞᱟ ᱦᱮ ᱠᱤ ᱱᱟᱦᱤ ᱵᱚᱞᱟ ᱦᱮ, ᱢᱚᱛᱞᱚᱵ ᱡᱚ ᱡᱩᱫᱤ ᱟᱢᱲᱟᱯᱟᱲᱟ ᱪᱷᱮᱛᱨᱚ ᱞᱮ ᱧᱟᱢ ᱠᱮᱫᱟ, ᱫᱩᱨᱜᱟᱯᱩᱨ ᱪᱷᱮᱛᱨᱚ ᱞᱮ ᱧᱟᱢ, ᱵᱟᱹᱞᱤᱭᱟᱹᱰᱟᱸᱜᱟ ᱪᱷᱮᱛᱨᱚ ᱞᱮ ᱧᱟᱢ ᱠᱮᱫ ᱢᱮᱭᱟ, ᱵᱟᱝ, ᱵᱟᱥ ᱥᱚᱢᱚᱭ ᱨᱮ ᱟᱪᱪᱷᱟ, ᱟᱪᱪᱷᱟ᱾ ᱟᱹᱰᱤ ᱱᱟᱯᱟᱭ ᱠᱟᱛᱷᱟ ᱠᱟᱱᱟ᱾ ᱡᱟᱱ ᱜᱩᱨᱩ ᱫᱚ ᱟᱞᱚᱢ ᱢᱮᱛᱟᱜᱼᱟ, ᱵᱩᱡᱷᱟᱹᱣ? ᱦᱮᱸ᱾ ᱤᱧ ᱫᱚ ᱡᱟᱱ ᱜᱩᱨᱩ ᱠᱚ ᱢᱤᱛᱟᱹᱧ ᱜᱮᱭᱟ, ᱡᱟᱱ ᱜᱩᱨᱩ᱾ ᱟᱨᱮ, ᱟᱢ ᱞᱮᱠᱟᱱ ᱡᱟᱱ ᱜᱩᱨᱩ ᱫᱚ ᱪᱮᱫ ᱟᱫᱚ? ᱦᱮᱸ, ᱤᱧ ᱞᱮᱠᱟᱱ ᱡᱟᱱ ᱜᱩᱨᱩ, ᱚᱱᱟ ᱜᱮ ᱡᱤᱱᱫᱟ ᱛᱮ ᱵᱚᱞᱮ ᱛᱚᱯᱟᱣ ᱟᱠᱟᱫ ᱢᱮ, ᱤᱧ ᱞᱮᱠᱟᱱ ᱡᱟᱱ ᱜᱩᱨᱩ᱾ ᱟᱢ ᱞᱮᱠᱟᱱ ᱡᱟᱱ ᱜᱩᱨᱩ ᱫᱚ ᱤᱧ ᱫᱚ ᱵᱟᱹᱧ ᱵᱚᱛᱚᱨ ᱠᱚ ᱠᱟᱱᱟ᱾ ᱦᱮᱞᱳ᱾ ᱦᱮᱸ, ᱦᱮᱸ᱾ ᱦᱮᱸ᱾ ᱟᱹᱰᱤ ᱠᱟᱡᱟᱠ ᱯᱮ ᱨᱚᱲ ᱮᱫᱟ, ᱟᱫᱚ ᱪᱮᱫᱟᱜ ᱯᱮ ᱮᱜᱮᱨᱚᱜ ᱠᱟᱱᱟ ᱚᱱᱠᱟ ᱫᱚ? ᱤᱧ ᱜᱮ ᱵᱟᱹᱵᱩ ᱫᱷᱚᱱ ᱫᱚ, ᱱᱩᱭ ᱫᱚ ᱜᱟᱛᱮ ᱠᱚᱲᱟ ᱠᱟᱱᱟᱭ᱾ ᱟᱫᱚ ᱱᱚᱜᱼᱚᱭ ᱤᱧ ᱜᱟᱛᱮ ᱠᱚᱲᱟ ᱫᱚ ᱩᱱᱤ ᱟᱢᱨᱮᱱ ᱜᱟᱛᱮ ᱠᱚᱲᱟ ᱫᱚ ᱪᱮᱫᱟᱜ ᱚᱱᱠᱟᱱᱟᱜ ᱠᱟᱛᱷᱟ ᱫᱚᱭ ᱨᱚᱲᱮᱫ ᱠᱟᱱᱟ ᱵᱮᱴᱟ? ᱟᱫᱚ ᱟᱪᱪᱷᱟ, ᱚᱱᱟ ᱜᱮ ᱵᱚᱞᱮ ᱡᱚᱛᱚ ᱦᱚᱲ ᱟᱞᱚᱯᱮ ᱨᱚᱲᱟ ᱚᱱᱠᱟᱱᱟᱜ ᱠᱟᱛᱷᱟ ᱫᱚ, ᱟᱫᱚ ᱢᱚᱡᱽ ᱜᱮ ᱜᱟᱞᱢᱟᱨᱟᱣ ᱦᱩᱭᱩᱜ᱾ ᱠᱟᱛᱷᱟ ᱫᱚ ᱟᱹᱰᱤ ᱞᱟᱢᱵᱟ ᱪᱟᱲᱟ, ᱟᱢ ᱦᱚᱸ ᱟᱹᱰᱤ ᱢᱚᱡᱽ ᱥᱤᱯᱟᱹᱦᱤᱢ ᱵᱮᱱᱟᱣ ᱟᱠᱟᱫ ᱠᱚ ᱛᱟᱞᱟᱝᱟ ᱵᱮᱴᱟ ᱟᱢ ᱦᱚᱸ᱾ ᱟᱫᱚ ᱤᱧ ᱫᱚ ᱵᱟᱹᱧ ᱵᱮᱱᱟᱣ ᱠᱟᱱᱟ, ᱟᱠᱚ ᱛᱮᱜᱮ ᱠᱚ ᱵᱮᱱᱟᱜ ᱠᱟᱱᱟ ᱛᱚ, ᱡᱚᱲᱟᱣ ᱪᱟᱞᱟᱜ ᱠᱟᱱᱟ ᱠᱚ᱾ ᱩᱱᱠᱩ ᱠᱚ ᱢᱮᱱᱫᱟ ᱡᱮ, ᱱᱤᱛᱚᱜ ᱢᱟᱠᱚ ᱢᱮᱱᱮᱫ ᱠᱟᱱ ᱡᱮ ᱤᱧᱟᱹᱜ ᱟᱠᱷᱚᱨ ᱜᱮ ᱵᱚᱞᱮ ᱱᱚᱣᱟ ᱜᱮ ᱟᱵᱚᱣᱟᱜ ᱫᱚ ᱱᱚᱰᱮ ᱥᱟᱱᱛᱟᱞ ᱯᱟᱨᱜᱟᱱᱟ ᱨᱮ᱾ ᱟᱨ ᱥᱟᱶᱛᱮ ᱛᱤᱱᱟᱹᱜ ᱠᱚ ᱠᱩᱥᱤᱭᱟᱜᱼᱟ ᱱᱚᱰᱮ ᱥᱟᱱᱛᱟᱞ ᱯᱟᱨᱜᱟᱱᱟ ᱨᱮ ᱚᱠᱟ ᱠᱚ ᱨᱚᱲ ᱮᱫᱟ ᱱᱚᱣᱟ, ᱛᱤᱱᱟᱹᱜ ᱱᱚᱣᱟ ᱨᱚᱲ ᱦᱟᱱᱛᱮ ᱵᱤᱦᱟᱨ ᱦᱩᱭᱱᱟ, ᱫᱚᱠᱠᱷᱤᱱ ᱫᱤᱱᱟᱡᱽᱯᱩᱨ, ᱟᱥᱟᱢ ᱦᱩᱭᱱᱟ, ᱱᱮᱯᱟᱞ, ᱵᱚᱞᱮ ᱱᱚᱣᱟ ᱛᱮᱜᱮ ᱚᱞᱚᱜᱼᱟ, ᱚᱱᱠᱟ ᱠᱚ ᱢᱮᱱ ᱠᱮᱫᱟ᱾ ᱟᱭᱢᱟ ᱦᱚᱲ ᱠᱚ ᱢᱮᱱᱫᱟ, ᱟᱨ ᱱᱚᱣᱟ ᱜᱮ ᱞᱟᱦᱟᱭ ᱦᱩᱭᱩᱜᱼᱟ᱾ ᱟᱫᱚ ᱱᱚᱣᱟ ᱛᱮ ᱫᱚ ᱟᱫᱚᱢ ᱦᱚᱲ ᱫᱚ ᱵᱟᱠᱚ ᱠᱩᱥᱤᱜ ᱠᱟᱱᱟ᱾ ᱟᱫᱚ ᱱᱚᱜᱼᱚᱭ ᱤᱧ ᱦᱚᱸ ᱛᱷᱚᱲᱟ ᱱᱚᱛᱮ ᱧᱚᱜ ᱨᱤᱧ ᱛᱟᱦᱮᱸ ᱠᱟᱱᱟ, ᱟᱫᱚ ᱩᱱᱤ ᱜᱮ ᱨᱤᱥᱤᱵᱷ ᱠᱮᱫᱟ, ᱟᱫᱚ ᱚᱱᱟᱜᱮ᱾ ᱟᱪᱪᱷᱟ, ᱥᱩᱱᱤᱞ ᱦᱚᱸᱭ ᱨᱚᱲᱮᱫ ᱛᱟᱦᱮᱱᱟ, ᱥᱩᱱᱤᱞ ᱦᱚᱸ ᱵᱟᱝ? ᱦᱮᱞᱳ᱾ ᱢᱮᱱᱫᱟᱹᱧ, ᱟᱢ ᱫᱚ ᱧᱩᱛᱩᱢ ᱫᱚ ᱪᱮᱫ ᱪᱚ? ᱤᱧ ᱫᱚ ᱡᱟᱱ ᱜᱩᱨᱩ ᱠᱟᱹᱱᱟᱹᱧ᱾ ᱦᱮᱸ, ᱡᱟᱱ ᱜᱩᱨᱩ? ᱦᱮᱸ᱾ ᱟᱨ ᱥᱩᱱᱤᱞᱮ ᱨᱚᱲᱮᱫ ᱛᱟᱦᱮᱱ, ᱥᱩᱱᱤᱞ ᱫᱚ ᱵᱟᱭ ᱨᱚᱲ ᱮᱫᱟ ᱱᱤᱛᱚᱜ? ᱦᱮᱸ, ᱵᱟᱭ ᱨᱚᱲ ᱮᱫᱟ, ᱤᱧ ᱡᱟᱱ ᱜᱩᱨᱩ ᱟᱢᱲᱟ ᱯᱟᱲᱟ ᱠᱷᱚᱱ ᱤᱧ ᱨᱚᱲ ᱮᱫᱟ᱾ ᱦᱮᱸ, ᱦᱮᱸ᱾ ᱟᱨ ᱥᱩᱱᱤᱞ ᱪᱮᱫ ᱞᱮᱠᱟᱭᱟ? ᱟᱹᱰᱤ ᱥᱩᱱᱤᱞ ᱫᱚ ᱦᱟᱱᱛᱮ ᱢᱮᱱᱟᱭ ᱠᱷᱟᱱ ᱢᱮᱱᱟᱭ ᱜᱮᱭᱟ, ᱟᱫᱚ ᱤᱧ ᱫᱚ ᱡᱟᱱ ᱜᱩᱨᱩ᱾ ᱟᱫᱚ ᱞᱟᱦᱟ ᱫᱚ ᱤᱧ ᱥᱚᱸᱜᱮ ᱜᱟᱞᱢᱟᱨᱟᱣ ᱢᱮ᱾ ᱦᱮᱸ, ᱦᱮᱸ᱾ ᱟᱨ ᱤᱧ ᱢᱟ ᱢᱚᱡᱽ ᱠᱟᱛᱷᱟ ᱜᱮ ᱜᱟᱞᱢᱟᱨᱟᱣ ᱤᱧ ᱢᱮᱱᱮᱫ ᱠᱟᱱ ᱛᱟᱦᱮᱸᱫ, ᱢᱮᱱᱠᱷᱟᱱ ᱩᱱᱤ ᱞᱟᱢᱵᱟ ᱪᱟᱲᱟ ᱫᱚ ᱟᱢᱨᱮᱱ ᱥᱚᱭᱱᱤᱠ ᱮᱢ ᱫᱚᱦᱚ ᱞᱮᱫᱟ, ᱦᱮᱸ᱾ ᱥᱚᱭᱱᱤᱠ ᱮᱢ ᱫᱚᱦᱚ ᱠᱟᱜ ᱟᱫᱚ ᱴᱷᱤᱠ, ᱟᱪᱪᱷᱟ, ᱜᱟᱞᱢᱟᱨᱟᱣ ᱦᱩᱭᱩᱜᱼᱟ ᱦᱟᱸᱜ, ᱦᱚᱸᱜᱼᱚᱭ ᱟᱨᱦᱚᱸ ᱠᱚ ᱯᱷᱳᱱ ᱫᱟ, ᱟᱫᱚ ᱟᱪᱪᱷᱟ, ᱢᱟ ᱟᱪᱪᱷᱟ, ᱤᱱᱠᱟ ᱜᱮᱵᱚᱱ ᱜᱟᱞᱢᱟᱨᱟᱣᱟ, ᱦᱮᱸ? ᱦᱟᱯᱳᱭ ᱱᱟᱥᱮ, ᱟᱫᱚ ᱟᱞᱚᱢ ᱠᱟᱴᱟᱣ ᱦᱟᱛᱟᱲᱟ᱾ ᱢᱤᱫ ᱨᱚᱠᱚᱢ ᱯᱷᱳᱱ ᱦᱤᱡᱩᱜ ᱠᱟᱱᱟ ᱮᱠᱫᱚᱢ, ᱢᱤᱫ ᱦᱚᱸ᱾ ᱦᱮᱸ, ᱢᱤᱫ ᱨᱚᱠᱚᱢ ᱯᱷᱳᱱ ᱦᱮᱸ, ᱢᱟ ᱨᱚᱲ ᱢᱮ᱾ ᱟᱫᱚ ᱡᱟᱱ ᱜᱩᱨᱩ ᱫᱟ ᱥᱚᱸᱜᱮ ᱛᱷᱚᱲᱟ ᱜᱟᱱ ᱜᱟᱞᱢᱟᱨᱟᱣ ᱛᱟᱞᱟᱝ ᱢᱮ᱾ ᱦᱮᱸ, ᱢᱟ᱾ ᱵᱚᱞᱮ ᱤᱧ ᱫᱚ ᱡᱟᱱ ᱜᱩᱨᱩ ᱠᱚ ᱢᱤᱛᱟᱹᱧᱟ, ᱟᱫᱚ ᱤᱧ ᱫᱚ ᱡᱟᱦᱟᱸ ᱨᱮ ᱩᱱᱤ ᱡᱟᱦᱟᱱᱟᱜ ᱢᱤᱛᱟᱹᱧᱟ, ᱚᱞ ᱪᱤᱠᱤ ᱛᱮ ᱛᱤᱱᱟᱹᱜ ᱮᱢ ᱯᱟᱲᱦᱟᱣ ᱟᱠᱟᱱᱟ? ᱤᱧ ᱫᱚ ᱚᱞ ᱪᱤᱠᱤ ᱛᱮ ᱵᱟᱹᱧ ᱯᱟᱲᱦᱟᱣ ᱟᱠᱟᱱᱟ ᱯᱟᱲᱦᱟᱣ᱾ ᱦᱮᱸ, ᱦᱮᱸ, ᱦᱮᱸ᱾ ᱦᱮᱸ, ᱟᱨ ᱤᱧ ᱛᱷᱚᱲᱟ ᱛᱚ ᱞᱟᱹᱴᱩ ᱩᱢᱮᱨ ᱧᱚᱜ ᱦᱚᱲ ᱠᱟᱹᱱᱟᱹᱧ, ᱟᱯᱮ ᱫᱚ ᱤᱧ ᱨᱮᱱ ᱜᱤᱫᱽᱨᱟᱹ ᱠᱟᱱᱟ ᱯᱮ᱾ ᱦᱮᱸ, ᱦᱮᱸ᱾ ᱤᱧ ᱫᱚ ᱫᱮᱵᱽᱱᱟᱜᱚᱨᱤ ᱛᱮᱜᱤᱧ ᱯᱟᱲᱦᱟᱣ ᱟᱠᱟᱱᱟ᱾ ᱦᱮᱸ, ᱦᱮᱸ᱾ ᱟᱨ ᱨᱳᱢᱟᱱ ᱦᱚᱸ ᱩᱱᱟᱹᱜ ᱟᱸᱴ ᱫᱚ ᱵᱟᱹᱧ ᱵᱟᱲᱟᱭᱟ ᱵᱟᱲᱟᱭ ᱫᱚ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱦᱮᱸ᱾ ᱟᱫᱚ ᱟᱥᱚᱞ ᱠᱟᱛᱷᱟ ᱫᱚ ᱱᱚᱣᱟ ᱦᱩᱭᱩᱜ ᱠᱟᱱᱟ, ᱤᱧᱟᱹᱜ ᱵᱤᱪᱟᱹᱨ ᱨᱮ ᱤᱧ ᱫᱚ ᱱᱚᱣᱟ ᱜᱮ ᱟᱢ ᱥᱚᱸᱜᱮ ᱜᱟᱞᱢᱟᱨᱟᱣ ᱨᱮᱱᱟᱜ ᱠᱟᱛᱷᱟ ᱛᱟᱦᱮᱸ ᱠᱟᱱ ᱛᱤᱧᱟᱹ᱾ ᱦᱮᱸ, ᱦᱮᱸ᱾ ᱵᱚᱞᱮ ᱡᱚᱵ ᱠᱤ ᱱᱚᱰᱮ ᱵᱚᱱ ᱧᱮᱞᱮᱫ ᱠᱟᱱᱟ, ᱱᱚᱰᱮ ᱵᱷᱟᱨᱚᱛ ᱵᱚᱨᱥᱚ ᱨᱮ, ᱵᱷᱟᱨᱚᱛ ᱨᱮᱵᱚᱱ ᱧᱮᱞᱮᱫ ᱠᱟᱱᱟ, ᱭᱟ ᱵᱤᱥᱥᱚ ᱨᱮᱵᱚᱱ ᱧᱮᱞᱮᱫ ᱠᱟᱱᱟ᱾ ᱦᱮᱸ, ᱦᱮᱸ᱾ ᱟᱫᱚ ᱱᱤᱛ ᱟᱵᱚᱣᱟᱜ ᱢᱟᱱᱮ ᱴᱟᱠᱟ ᱯᱚᱭᱥᱟ ᱨᱮᱵᱚᱱ ᱧᱮᱞᱮᱫ ᱠᱟᱱ ᱜᱮᱭᱟ, ᱛᱤᱱᱟᱹᱜ ᱜᱟᱱ ᱟᱠᱷᱚᱨ ᱛᱮ, ᱵᱚᱞᱮ ᱛᱤᱱᱟᱹᱜ ᱜᱟᱱ ᱟᱠᱷᱚᱨ ᱛᱮ ᱚᱱᱟ ᱯᱚᱭᱥᱟ ᱨᱮᱦᱚᱸ ᱪᱷᱟᱯᱟ ᱵᱚᱱ ᱧᱮᱞᱮᱫ ᱠᱟᱱ ᱜᱮᱭᱟ᱾ ᱦᱮᱸ᱾ ᱥᱮ ᱵᱟᱝ? ᱦᱮᱸ᱾ ᱟᱪᱪᱷᱟ, ᱩᱱᱠᱩᱣᱟᱜ ᱞᱤᱯᱤ ᱫᱚᱨᱡᱽ ᱢᱮᱱᱟᱜᱼᱟ᱾ ᱦᱮᱸ᱾ ᱟᱨ ᱩᱱᱠᱩᱣᱟᱜ ᱞᱤᱯᱤ ᱫᱚᱨᱡᱽ ᱠᱟᱱᱟ, ᱢᱟᱱᱮ ᱦᱤᱱᱫᱩᱣᱟᱜ ᱫᱚᱨᱡᱽ ᱠᱟᱱᱟ, ᱢᱩᱥᱞᱟᱹᱣᱟᱜ ᱫᱚᱨᱡᱽ ᱠᱟᱱᱟ, ᱦᱮᱸ᱾ ᱪᱤᱞᱤ ᱠᱚᱣᱟᱜ ᱪᱚ ᱫᱚᱨᱡᱽ ᱠᱟᱱᱟ, ᱯᱟᱦᱟᱲᱤᱭᱟ ᱨᱮᱭᱟᱜ, ᱢᱟᱞᱤ ᱨᱮᱭᱟᱜ, ᱦᱚᱲᱟᱜ, ᱡᱟᱦᱟᱸᱭᱟᱜ ᱜᱮ᱾ ᱯᱟᱦᱟᱲᱤᱭᱟ ᱠᱚᱣᱟᱜ ᱩᱱᱠᱩᱣᱟᱜ ᱫᱚ ᱵᱟᱝ ᱚᱞ ᱠᱟᱱᱟ ᱯᱚᱭᱥᱟ ᱨᱮᱫᱚ᱾ ᱵᱟᱝ, ᱵᱚᱞᱮ ᱢᱤᱫᱴᱮᱡ ᱩᱫᱟᱦᱚᱨᱚᱱ ᱚᱱᱟ ᱫᱚ ᱵᱟᱝ᱾ ᱦᱮᱸ, ᱵᱚᱞᱮ ᱟᱫᱚ ᱱᱚᱰᱮ ᱵᱚᱞᱮ ᱟᱱᱛᱟᱨᱨᱟᱥᱴᱨᱤᱭᱚ ᱞᱮᱠᱟᱛᱮ ᱞᱤᱯᱤ ᱧᱮᱞᱚᱜ ᱠᱟᱱᱟ, ᱱᱚᱰᱮ 12-13ᱴᱤ ᱞᱤᱯᱤ ᱵᱚᱞᱮ ᱚᱸᱰᱮ ᱫᱚᱨᱡᱽ ᱢᱮᱱᱟᱜ ᱯᱚᱭᱥᱟ ᱨᱮ᱾ ᱟᱢ ᱱᱤᱛᱚᱜ ᱯᱚᱭᱥᱟ ᱩᱰᱩᱠ ᱢᱮ ᱟᱨ ᱧᱮᱞ ᱛᱟᱞᱟᱝ ᱢᱮ᱾ ᱦᱮᱸ, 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 ᱦᱮᱸ᱾ ᱥᱮ ᱵᱟᱝ? ᱚᱱᱟ ᱨᱮ ᱟᱫᱟ ᱠᱟᱨᱱᱮ ᱠᱟ ᱵᱚᱪᱚᱱ ᱫᱮᱛᱟ ᱦᱩᱸ, ᱡᱟᱦᱟᱸ ᱨᱮᱠᱚ ᱚᱞᱮᱫ ᱠᱟᱱᱟ, ᱵᱚᱞᱮ ᱚᱱᱟ ᱨᱮᱠᱚ ᱚᱞᱮᱫ ᱠᱟᱱᱟ, ᱦᱮᱸ᱾ ᱵᱚᱞᱮ ᱟᱭᱢᱟ ᱞᱮᱠᱟᱛᱮ᱾ ᱟᱫᱚ ᱢᱮᱱᱠᱷᱟᱱ ᱟᱵᱚ ᱥᱟᱱᱛᱟᱞ ᱠᱚᱣᱟᱜ ᱞᱤᱯᱤ ᱫᱚ ᱚᱱᱟ ᱨᱮᱫᱚ ᱵᱟᱹᱱᱩᱜᱼᱟ᱾ ᱦᱮᱸ, ᱦᱮᱸ, ᱦᱮᱸ᱾ ᱟᱫᱚ ᱵᱟᱹᱱᱩᱜᱼᱟ, ᱚᱱᱟ ᱢᱟ ᱮᱱᱛᱮᱫ ᱵᱟᱹᱱᱩᱜ ᱮᱱᱛᱮᱫ᱾ ᱢᱮᱱᱟᱜ ᱥᱮ ᱢᱮᱱᱟᱜᱼᱟ? ᱵᱟᱹᱱᱩᱜᱼᱟ ᱟᱵᱚᱣᱟᱜ ᱫᱚ᱾ ᱟᱫᱚ ᱟᱵᱚ ᱦᱚᱸᱵᱚᱱ ᱚᱞ ᱦᱚᱪᱚᱭᱟ, ᱚᱞ ᱦᱚᱪᱚᱭᱟᱵᱚᱱ ᱚᱱᱟ ᱨᱮᱭᱟᱜ᱾ ᱟᱫᱚ ᱱᱤᱛᱚᱜ ᱯᱷᱟᱭᱥᱟᱞᱟ ᱜᱮ ᱵᱟᱝ ᱦᱩᱭ ᱠᱟᱱᱟ ᱛᱚ, ᱚᱠᱟᱴᱟᱜ ᱛᱮᱵᱚᱱ ᱚᱞ ᱦᱚᱪᱚᱭᱟ᱾ ᱚᱞ ᱪᱤᱠᱤ ᱢᱟ ᱟᱭᱢᱟ ᱦᱚᱲ ᱠᱚ ᱵᱤᱨᱩᱫᱷ ᱫᱟ, ᱟᱨ ᱤᱧ ᱦᱚᱧ ᱵᱤᱨᱩᱫᱷᱮᱫ ᱠᱟᱱ ᱜᱮᱭᱟ ᱚᱞ ᱪᱤᱠᱤ ᱢᱟ, ᱡᱮ ᱱᱚᱣᱟ ᱛᱮ ᱥᱩᱫ ᱵᱟᱝ ᱤᱭᱟᱹᱜ ᱠᱟᱱᱟ᱾ ᱠᱟᱛᱷᱟ ᱫᱚ, ᱟᱪᱪᱷᱟ, ᱟᱸᱡᱚᱢ ᱛᱟᱞᱟᱝ ᱢᱮ᱾ ᱟᱥᱚᱞ ᱠᱟᱛᱷᱟ ᱫᱚ ᱡᱟᱱᱟᱢ ᱫᱟᱛᱟ ᱫᱚ ᱱᱚᱣᱟ ᱨᱮᱱ ᱫᱚ ᱟᱢ ᱠᱟᱱᱟᱢ᱾ ᱵᱚᱞᱮ ᱟᱢ ᱴᱷᱮᱱ ᱜᱮ ᱚᱱᱟ ᱤᱭᱟᱹᱛᱮ ᱜᱟᱞᱢᱟᱨᱟᱣ, ᱦᱚᱞᱟ ᱢᱟᱦᱫᱮᱨ ᱠᱷᱚᱱ ᱯᱷᱳᱱ ᱤᱧ ᱞᱟᱜᱟᱣᱮᱫ ᱠᱟᱱ ᱛᱟᱦᱮᱸᱫ, ᱵᱟᱝ ᱞᱟᱜᱟᱜ ᱠᱟᱱᱟ, ᱥᱮ ᱞᱟᱜᱟᱣ ᱠᱟᱛᱮ ᱦᱚᱸ ᱵᱟᱝ ᱨᱤᱥᱤᱵᱷ ᱠᱟᱱᱟ᱾ ᱦᱮᱸ, ᱦᱮᱸ᱾ ᱟᱫᱚ ᱛᱮᱦᱮᱧ ᱢᱟ ᱚᱠᱚᱭᱴᱟᱜ ᱟᱢᱨᱮᱱ ᱟᱭᱢᱟ ᱦᱚᱲᱟᱜ ᱯᱷᱳᱱ ᱦᱤᱡᱩᱜ ᱠᱟᱱᱟ ᱛᱚ, ᱚᱠᱚᱭ ᱭᱟᱜ ᱮᱢ ᱨᱤᱥᱤᱵᱷ ᱫᱟᱲᱮᱭᱟᱜᱼᱟ, ᱚᱱᱮ ᱚᱱᱠᱟᱛᱮ ᱵᱟᱝ ᱨᱤᱥᱤᱵᱷ ᱦᱩᱭᱩᱜ ᱠᱟᱱᱟ᱾ ᱟᱨᱦᱚᱸ ᱠᱟᱹᱢᱤ ᱠᱚ ᱢᱮᱱᱟᱜᱼᱟ᱾ ᱟᱢᱨᱮᱱ ᱠᱚᱲᱟ ᱢᱟ ᱩᱱᱤ ᱢᱟ ᱩᱞᱴᱟᱹ ᱯᱩᱞᱴᱟᱹ ᱪᱮᱫ ᱠᱚᱪᱚᱭ ᱨᱚᱲ ᱠᱮᱫ, ᱚᱱᱟ ᱠᱚᱛᱮ ᱤᱧ ᱦᱚᱧ ᱨᱚᱲ ᱠᱮᱫ ᱜᱮᱭᱟ᱾ ᱦᱮᱸ, ᱢᱟ ᱴᱷᱤᱠ ᱜᱮᱭᱟ᱾ ᱟᱪᱪᱷᱟ, ᱚᱱᱟ ᱡᱟ ᱦᱩᱭᱱᱟ, ᱦᱩᱭᱱᱟ, ᱚᱱᱟ ᱫᱚ ᱨᱚᱲ ᱮᱱᱟ, ᱚᱱᱟ ᱫᱚ ᱪᱤᱠᱟᱹᱭᱟᱢ ᱮᱱᱛᱮ, ᱚᱱᱠᱟ ᱦᱩᱭᱩᱜ ᱜᱮᱭᱟ᱾ ᱟᱫᱚ ᱤᱧ ᱫᱚ ᱱᱚᱣᱟ ᱜᱤᱧ ᱢᱮᱱᱮᱫ ᱠᱟᱱᱟ, ᱵᱚᱞᱮ ᱡᱚᱵ ᱠᱤ ᱱᱚᱰᱮᱱᱟᱜ ᱦᱩᱭᱩᱜ ᱠᱟᱱ ᱠᱷᱟᱡ ᱥᱟᱱᱛᱟᱞ ᱠᱚᱣᱟᱜ ᱞᱤᱯᱤ ᱧᱩᱛᱩᱢ ᱛᱮ ᱢᱤᱫᱴᱮᱱ, ᱡᱩᱫᱤ ᱟᱵᱚᱣᱟᱜ ᱱᱚᱣᱟ ᱯᱚᱭᱥᱟ ᱨᱮᱦᱚᱸ, ᱦᱮᱸ᱾ ᱱᱚᱣᱟ ᱯᱚᱭᱥᱟ ᱟᱢ ᱜᱮ ᱧᱮᱞ ᱛᱟᱞᱟᱝ ᱢᱮ, 100 ᱩᱰᱩᱠ ᱛᱟᱞᱟᱝ ᱢᱮ, ᱤᱧ ᱠᱷᱚᱡ ᱟᱢ ᱥᱟᱢᱟᱝ ᱨᱮ ᱩᱰᱩᱠ ᱢᱮ, 200 ᱱᱳᱴ ᱩᱰᱩᱠ ᱢᱮ, 100 ᱱᱳᱴ ᱩᱰᱩᱠ ᱢᱮ, ᱚᱱᱟ ᱜᱮ ᱧᱮᱞ ᱛᱟᱞᱟᱝ ᱢᱮ᱾ ᱦᱮᱸ᱾ ᱵᱚᱞᱮ ᱟᱵᱚᱣᱟᱜ ᱞᱤᱯᱤ ᱫᱚ ᱚᱸᱰᱮ ᱫᱚ ᱵᱟᱹᱱᱩᱜᱼᱟ᱾ ᱵᱟᱹᱱᱩᱜᱼᱟ, ᱵᱟᱹᱱᱩᱜᱼᱟ, ᱦᱮᱸ᱾ ᱢᱮᱱᱟᱜᱼᱟ? ᱵᱟᱹᱱᱩᱜᱼᱟ᱾ ᱟᱫᱚ ᱡᱩᱫᱤ